ᱫᱚ ᱛᱟᱦᱮᱸ ᱠᱟᱱᱟ, ᱟᱞᱮ ᱯᱳᱭᱞᱳ ᱵᱚᱪᱷᱚᱨ ᱱᱚᱰᱮ ᱞᱮ ᱯᱨᱚᱛᱤᱥᱴᱷᱟ ᱞᱮᱫᱟ ᱵᱚᱸᱜᱟ ᱵᱩᱨᱩ, ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱠᱷᱚᱱ ᱞᱮ ᱦᱮᱡ ᱞᱮᱱᱟ ᱜᱩᱨᱩ ᱵᱟᱵᱟ ᱥᱟᱹᱦᱤ ᱡᱩᱨᱤ ᱛᱮ᱾ ᱟᱨ ᱩᱱᱫᱚ ᱥᱚᱵᱮ ᱢᱟᱛᱨᱚ ᱥᱩᱨᱩᱜ ᱠᱟᱱᱟ, ᱱᱚᱝᱠᱟ ᱞᱮᱠᱟ ᱫᱚᱢᱮᱞ ᱥᱮ ᱱᱚᱝᱠᱟ ᱡᱚᱢᱮᱞᱟᱭ ᱩᱱᱟᱹᱜ ᱵᱟᱝ ᱛᱟᱦᱮᱸ ᱠᱟᱱᱟ᱾ ᱛᱚᱵᱮ ᱨᱤᱠᱟᱹᱭᱟᱵᱚᱱ ᱡᱮ ᱥᱟᱱᱟᱢ ᱥᱟᱱᱛᱟᱲ ᱵᱚᱭᱦᱟ ᱱᱚᱰᱮ ᱥᱮᱨᱢᱟ ᱨᱮ ᱢᱤᱫ ᱫᱤᱱ ᱵᱚᱱ ᱦᱤᱡᱩᱜ ᱢᱟ ᱟᱨ ᱱᱩᱭ ᱯᱟᱧᱪᱮᱛ ᱵᱩᱨᱩ ᱢᱟᱨᱟᱝ ᱵᱩᱨᱩ ᱴᱷᱮᱱ ᱱᱚᱣᱟ ᱵᱚᱸᱜᱟ ᱵᱩᱨᱩ ᱛᱷᱟᱱ ᱨᱮᱵᱚᱱ ᱥᱳᱯᱨᱳᱫᱚᱜ ᱢᱟ᱾ ᱟᱨ ᱟᱯᱮ ᱯᱮ ᱧᱮᱞ ᱮᱫᱟ ᱥᱟᱱᱛᱟᱞᱤ ᱴᱩᱰᱮ ᱟᱨ ᱤᱧ ᱥᱚᱨᱮᱱ ᱥᱤᱯᱟᱭ᱾ ᱛᱮᱦᱮᱧ ᱫᱚ ᱦᱮᱡ ᱦᱩᱭ ᱠᱟᱱᱟ ᱯᱟᱧᱪᱮᱛ ᱵᱩᱨᱩ ᱢᱟᱨᱟᱝ ᱵᱩᱨᱩ ᱥᱟᱹᱨᱤ ᱫᱷᱚᱨᱚᱢ ᱵᱚᱸᱜᱟ ᱵᱩᱨᱩ᱾ ᱱᱚᱰᱮ ᱟᱭᱢᱟ ᱦᱚᱲ ᱜᱮᱠᱚ ᱦᱮᱡ ᱠᱟᱱᱟ ᱠᱚ, ᱡᱟᱦᱟᱸ ᱫᱚ ᱞᱟᱭᱤᱱ ᱢᱤᱫ ᱫᱷᱟᱣ ᱩᱫᱩᱜ ᱛᱟᱵᱚᱱ ᱢᱮ ᱠᱮᱢᱮᱨᱟᱢᱮᱱ ᱥᱟᱹᱜᱩᱱ ᱠᱤᱥᱠᱩ ᱩᱫᱩᱜᱮᱫ ᱛᱟᱵᱚᱱᱟᱭ ᱠᱷᱟᱡ᱾ ᱟᱭᱢᱟ ᱦᱚᱲ ᱡᱚᱡᱚᱢ ᱯᱟᱦᱴᱟ ᱨᱮ ᱵᱟᱵᱟ, ᱢᱟᱱᱮ ᱠᱚᱲᱟ ᱦᱚᱯᱚᱱ ᱥᱮ ᱵᱟᱵᱟ ᱦᱚᱲ ᱠᱚ ᱛᱤᱸᱜᱩ ᱞᱟᱭᱤᱱ ᱨᱮ ᱢᱮᱱᱟᱜ ᱠᱚᱣᱟ᱾ ᱟᱨ ᱱᱚᱱᱛᱮ ᱛᱤᱨᱞᱟᱹ ᱜᱚᱜᱚ ᱦᱚᱲ ᱠᱚ ᱟᱵᱚ ᱧᱮᱞᱮᱫ ᱢᱟ ᱟᱹᱰᱤ ᱢᱟᱨᱟᱝ ᱞᱟᱭᱤᱱ ᱠᱟᱱᱟ᱾ ᱚᱱᱟ ᱢᱩᱪᱟᱹᱫ ᱫᱚ ᱵᱟᱝ ᱫᱤᱥᱟᱹᱜ ᱠᱟᱱᱟ ᱠᱷᱟᱡ, ᱚᱸᱰᱮ ᱵᱚᱱ ᱧᱮᱞᱟ ᱠᱷᱟᱡ ᱯᱚᱨᱮ ᱨᱮ᱾ ᱟᱨ ᱱᱤᱛᱚᱝ ᱫᱚ ᱡᱟᱦᱟᱸᱭ ᱧᱟᱢ ᱠᱟᱜ ᱠᱚᱣᱟ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱨᱮᱱ ᱛᱤᱨᱞᱟᱹ ᱤᱭᱩᱱᱤᱴ, ᱡᱟᱦᱟᱸ ᱫᱚ ᱟᱵᱚ ᱵᱚᱱ ᱱᱚᱰᱮ ᱵᱚᱱ ᱫᱤᱥᱟᱹᱭᱟ᱾ ᱠᱮᱢᱮᱨᱟᱢᱮᱱ, ᱟᱢ ᱚᱸᱰᱮ ᱩᱫᱩᱜ ᱛᱟᱵᱚᱱ ᱢᱮ, ᱡᱟᱦᱟᱸ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ 2018 ᱨᱮ ᱯᱳᱭᱞᱳ ᱵᱚᱸᱜᱟ ᱵᱩᱨᱩ ᱮᱛᱚᱦᱚᱵ ᱞᱮᱱᱟ, ᱢᱟᱱᱮ ᱵᱷᱟᱹᱨᱤ ᱵᱷᱚᱨᱚᱢ ᱤᱫᱤ ᱠᱟᱛᱮ, ᱡᱟᱦᱟᱸ ᱫᱚ ᱱᱚᱰᱮ ᱯᱳᱭᱞᱳ ᱥᱮᱴᱮᱨ ᱠᱚ ᱛᱟᱦᱮᱸ ᱠᱟᱱᱟ ᱠᱚ ᱛᱤᱨᱞᱟᱹ ᱤᱭᱩᱱᱤᱴ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱨᱮᱱ ᱠᱟᱹᱢᱤᱭᱟᱹ ᱠᱚ᱾ ᱟᱨ ᱩᱱᱠᱩ ᱥᱟᱶᱛᱮ ᱢᱤᱫ ᱵᱟᱨ ᱠᱟᱛᱷᱟ ᱵᱚᱱ ᱨᱚᱯᱚᱲᱟ, ᱡᱟᱦᱟᱸ ᱫᱚ ᱯᱳᱭᱞᱳ ᱥᱮᱨᱢᱟ ᱠᱷᱚᱱ ᱱᱚᱰᱮ ᱠᱚ ᱦᱮᱡ ᱠᱟᱱᱟ ᱠᱚ, ᱟᱵᱟᱨ ᱱᱤᱛ ᱫᱚ 8 ᱥᱮᱨᱢᱟ ᱨᱮ ᱥᱮ 8 ᱥᱮᱨᱢᱟ ᱞᱮᱵᱮᱫ ᱠᱟᱫᱟᱭ᱾ ᱟᱨ ᱚᱱᱟ ᱤᱫᱤ ᱠᱟᱛᱮ ᱜᱮ ᱠᱟᱛᱷᱟ ᱨᱚᱯᱚᱲ ᱦᱩᱭᱩᱜᱼᱟ ᱠᱷᱟᱡ᱾ ᱯᱳᱭᱞᱳ ᱨᱮ ᱡᱚᱦᱟᱨ ᱜᱮ ᱠᱷᱟᱡ᱾ ᱦᱮᱸ, ᱡᱚᱦᱟᱨ ᱜᱮ᱾ ᱛᱮᱦᱮᱧ ᱡᱟᱦᱟᱸ 8 ᱥᱮᱨᱢᱟ ᱥᱮ 8 ᱵᱚᱪᱷᱚᱨ ᱦᱩᱭᱩᱜ ᱠᱟᱱᱟ, ᱯᱳᱭᱞᱳ ᱵᱚᱪᱷᱚᱨ ᱪᱮᱫ ᱞᱮᱠᱟ ᱛᱟᱦᱮᱸ ᱠᱟᱱᱟ ᱠᱷᱟᱡ? ᱦᱮᱸ, ᱯᱳᱭᱞᱳ ᱵᱚᱪᱷᱚᱨ ᱫᱚ ᱛᱟᱦᱮᱸ ᱠᱟᱱᱟ, ᱟᱞᱮ ᱯᱳᱭᱞᱳ ᱵᱚᱪᱷᱚᱨ ᱱᱚᱰᱮ ᱞᱮ ᱯᱨᱚᱛᱤᱥᱴᱷᱟ ᱞᱮᱫᱟ ᱵᱚᱸᱜᱟ ᱵᱩᱨᱩ, ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱠᱷᱚᱱ ᱞᱮ ᱦᱮᱡ ᱞᱮᱱᱟ ᱜᱩᱨᱩ ᱵᱟᱵᱟ ᱥᱟᱹᱦᱤ ᱡᱩᱨᱤ ᱛᱮ᱾ ᱟᱨ ᱩᱱᱫᱚ ᱥᱚᱵᱮ ᱢᱟᱛᱨᱚ ᱥᱩᱨᱩᱜ ᱠᱟᱱᱟ, ᱱᱚᱝᱠᱟ ᱞᱮᱠᱟ ᱫᱚᱢᱮᱞ ᱥᱮ ᱱᱚᱝᱠᱟ ᱡᱚᱢᱮᱞᱟᱭ ᱩᱱᱟᱹᱜ ᱵᱟᱝ ᱛᱟᱦᱮᱸ ᱠᱟᱱᱟ᱾ ᱛᱚᱵᱮ ᱱᱤᱛᱚᱜ ᱧᱮᱞᱚᱜᱚᱜ ᱠᱟᱱᱟ, ᱵᱟᱹᱭ ᱵᱟᱹᱭ ᱛᱮ ᱡᱚᱛᱚ ᱫᱤᱱ ᱪᱟᱞᱟᱜ ᱠᱟᱱᱟ, ᱦᱚᱲ ᱥᱟᱱᱛᱟᱲ ᱦᱚᱯᱚᱱ ᱵᱚᱱ ᱵᱩᱡᱽ ᱧᱟᱢ ᱮᱫᱟ ᱟᱵᱚᱣᱟᱜ ᱫᱷᱚᱨᱚᱢ ᱥᱮ ᱟᱵᱚᱨᱮᱱ ᱵᱚᱸᱜᱟ ᱵᱩᱨᱩ ᱪᱮᱫ ᱞᱮᱠᱟᱱ ᱠᱟᱱᱟ ᱠᱚ᱾ ᱚᱱᱟ ᱦᱚᱛᱮᱡ ᱛᱮ ᱛᱮᱦᱮᱧ ᱱᱩᱠᱩ ᱠᱚ ᱵᱩᱡᱽ ᱧᱟᱢ ᱟᱠᱟᱫ ᱛᱮᱜᱮ ᱟᱵᱚ ᱥᱟᱱᱛᱟᱲ ᱦᱚᱯᱚᱱ ᱵᱚᱱ ᱞᱟᱦᱟ ᱦᱤᱡᱩᱜ ᱠᱟᱱᱟ ᱟᱨ ᱱᱚᱰᱮ ᱡᱚᱢᱮᱞᱟᱭ ᱵᱚᱱ ᱡᱚᱢᱮᱞᱟᱭ ᱫᱟᱵᱚᱱ ᱟᱨ ᱱᱚᱣᱟ ᱵᱚᱸᱜᱟ ᱵᱩᱨᱩ ᱵᱚᱱ ᱥᱟᱹᱠᱷᱤ ᱥᱚᱵᱷᱟᱭᱮᱫ ᱛᱟᱵᱚᱱᱟ᱾ ᱮᱠᱫᱚᱢ, ᱡᱟᱦᱟᱸ ᱠᱟᱛᱷᱟ ᱞᱟᱹᱭ ᱠᱮᱫᱟᱭ, ᱯᱳᱭᱞᱳ ᱥᱮᱨᱢᱟ ᱫᱚ ᱡᱟᱹᱱᱤᱡ ᱱᱚᱝᱠᱟ ᱵᱟᱠᱚ ᱛᱟᱦᱮᱸ ᱠᱟᱱᱟ ᱵᱷᱟᱹᱨᱤ ᱵᱷᱚᱨᱚᱢ᱾ ᱱᱤᱭᱟᱹ 8 ᱵᱚᱪᱷᱚᱨ ᱥᱮ 8 ᱥᱮᱨᱢᱟ, 8 ᱥᱮᱨᱢᱟ ᱥᱤᱭᱟᱹᱲ ᱫᱚ ᱟᱭᱢᱟ ᱦᱚᱲ ᱠᱚ ᱦᱮᱡ ᱠᱟᱱ ᱛᱟᱵᱚᱱᱟ᱾ ᱟᱫᱚ ᱱᱚᱰᱮ ᱡᱟᱦᱟᱸ ᱵᱚᱱ ᱢᱮᱛᱟᱜ ᱠᱟᱱᱟ, ᱢᱟᱨᱟᱝ ᱵᱩᱨᱩ ᱛᱷᱟᱱ ᱨᱮ ᱮᱴᱟᱜ ᱟᱵᱚ ᱪᱷᱟᱹᱛᱤᱠ ᱜᱮ, ᱵᱟᱵᱩ ᱥᱟᱱᱛᱟᱲ ᱜᱮ ᱪᱷᱟᱹᱛᱤᱠᱟᱜ ᱠᱚᱨᱮ ᱵᱚᱸᱜᱟ ᱵᱩᱨᱩ ᱵᱮᱥᱤ ᱠᱚ ᱪᱟᱞᱟᱜ ᱠᱟᱱ ᱛᱟᱦᱮᱸᱫ᱾ ᱱᱤᱛ ᱡᱟᱹᱱᱤᱡ ᱪᱚᱝ ᱱᱚᱰᱮ ᱵᱚᱸᱜᱟ ᱵᱩᱨᱩ ᱦᱮᱡ ᱯᱚᱨ ᱚᱠᱟ ᱞᱮᱠᱟ ᱫᱚᱨᱠᱟᱨᱚᱜ ᱠᱟᱱᱟ? ᱱᱤᱛᱚᱜ ᱱᱚᱰᱮ ᱫᱚᱨᱠᱟᱨᱚᱜ ᱠᱟᱱᱟ, ᱟᱵᱚ ᱥᱟᱱᱛᱟᱲ ᱦᱚᱯᱚᱱ ᱫᱚ ᱥᱟᱱᱛᱟᱲᱟᱜ ᱟᱹᱨᱤᱪᱟᱹᱞᱤ ᱵᱚᱱ ᱧᱟᱢ ᱢᱟ, ᱟᱨ ᱥᱟᱱᱛᱟᱲ ᱨᱮᱱ ᱡᱟᱦᱟᱸᱭ ᱵᱚᱸᱜᱟ ᱵᱩᱨᱩ ᱵᱚᱱ ᱩᱯᱨᱩᱢ ᱠᱚᱢᱟ, ᱟᱨ ᱫᱤᱠᱩ ᱪᱷᱟᱹᱛᱤᱠᱟᱜ ᱵᱚᱸᱜᱟ ᱵᱩᱨᱩ ᱨᱮᱵᱚᱱ ᱥᱮᱱᱚᱜ ᱠᱟᱱᱟ, ᱢᱮᱱᱠᱷᱟᱱ ᱪᱷᱟᱹᱛᱤᱠᱟᱜ ᱵᱚᱸᱜᱟ ᱵᱩᱨᱩ ᱦᱚᱸᱵᱚᱱ ᱡᱚᱢᱮᱞᱟᱭᱮᱫ ᱛᱟᱵᱚᱱᱟ᱾ ᱱᱤᱛᱚᱜ ᱫᱚ ᱱᱩᱠᱩ ᱵᱟᱝ ᱵᱩᱡᱽ ᱠᱟᱛᱮ ᱱᱩᱠᱩ ᱞᱟᱦᱟᱜ ᱠᱟᱱ ᱛᱟᱵᱚᱱᱟ, ᱟᱨ ᱡᱟᱦᱟᱸᱭ ᱠᱚᱠᱚ ᱵᱩᱡᱽ ᱧᱟᱢᱮᱫ ᱛᱟᱵᱚᱱᱟ, ᱩᱱᱠᱩ ᱫᱚ ᱱᱚᱣᱟ ᱯᱟᱧᱪᱮᱛ ᱵᱩᱨᱩ ᱵᱚᱸᱜᱟ ᱵᱩᱨᱩ ᱱᱚᱜᱼᱚᱭ ᱜᱩᱨᱩ ᱯᱩᱨᱱᱤᱢᱟ ᱨᱮᱠᱚ ᱦᱤᱡᱩᱜ ᱠᱟᱱ ᱛᱟᱵᱚᱱᱟ᱾ ᱱᱚᱣᱟ ᱯᱟᱧᱪᱮᱛ ᱵᱩᱨᱩ ᱵᱚᱱ ᱡᱚᱢᱮᱞᱟᱭᱟ, ᱟᱨ ᱱᱚᱣᱟ ᱵᱚᱸᱜᱟ ᱵᱩᱨᱩ ᱡᱟᱛᱮ ᱟᱨᱦᱚᱸ ᱟᱨᱦᱚᱸ ᱯᱟᱥᱱᱟᱜ ᱛᱟᱵᱚᱱ ᱢᱟ, ᱦᱚᱸᱜᱼᱚ ᱱᱚᱝᱠᱟ ᱡᱷᱚᱛᱚ ᱠᱷᱚᱱ ᱵᱚᱱ ᱨᱤᱠᱟᱹᱭᱟᱵᱚᱱ ᱡᱮ ᱥᱟᱱᱟᱢ ᱥᱟᱱᱛᱟᱲ ᱵᱚᱭᱦᱟ ᱱᱚᱰᱮ ᱥᱮᱨᱢᱟ ᱨᱮ ᱢᱤᱫ ᱫᱤᱱ ᱵᱚᱱ ᱦᱤᱡᱩᱜ ᱢᱟ, ᱟᱨ ᱱᱩᱭ ᱯᱟᱧᱪᱮᱛ ᱵᱩᱨᱩ ᱢᱟᱨᱟᱝ ᱵᱩᱨᱩ ᱴᱷᱮᱱ ᱱᱚᱣᱟ ᱵᱚᱸᱜᱟ ᱵᱩᱨᱩ ᱛᱷᱟᱱ ᱨᱮᱵᱚᱱ ᱥᱳᱯᱨᱳᱫᱚᱜ ᱢᱟ᱾ ᱟᱨ ᱟᱵᱚᱣᱟᱜ ᱡᱟᱦᱟᱸ ᱠᱩᱠᱢᱩ ᱥᱮ ᱡᱟᱦᱟᱸ ᱟᱵᱚᱣᱟᱜ ᱟᱥ ᱢᱮᱱᱟᱜ ᱛᱟᱵᱚᱱᱟ, ᱱᱚᱣᱟ ᱯᱟᱧᱪᱮᱛ ᱵᱩᱨᱩ ᱵᱚᱸᱜᱟ ᱵᱩᱨᱩ ᱱᱩᱭ ᱢᱟᱨᱟᱝ ᱵᱩᱨᱩ ᱛᱷᱟᱱ ᱨᱮᱵᱚᱱ ᱨᱚᱲᱟ, ᱥᱮ ᱱᱩᱭ ᱴᱷᱮᱱ ᱵᱚᱱ ᱱᱮᱦᱚᱨᱚᱜᱼᱟ, ᱛᱟᱦᱚᱞᱮ ᱠᱷᱟᱱ ᱜᱮ ᱵᱚᱸᱜᱟ ᱵᱩᱨᱩ ᱦᱚᱸ ᱟᱵᱚᱣᱟᱜ ᱠᱩᱠᱢᱩ ᱠᱚ ᱯᱩᱨᱚᱱ ᱛᱟᱵᱚᱱᱟ᱾ ᱫᱤᱠᱩ ᱴᱷᱮᱱ ᱡᱮᱨᱚᱠᱚᱢ ᱵᱚᱱ ᱪᱟᱞᱟᱜ ᱠᱟᱱᱟ, ᱫᱤᱠᱩ ᱫᱚ ᱟᱯᱱᱟᱨᱟᱜ ᱫᱚ ᱩᱱᱤ ᱫᱚ ᱵᱟᱭ ᱵᱩᱡᱷᱟᱹᱣᱟ, ᱢᱮᱱᱠᱷᱟᱱ ᱩᱱᱤ ᱫᱚ ᱥᱟᱱᱛᱟᱲ ᱵᱚᱸᱜᱟ ᱵᱩᱨᱩ ᱠᱟᱱᱟᱭ᱾ ᱥᱟᱱᱛᱟᱲ ᱟᱵᱚ ᱥᱟᱹᱨᱤ ᱫᱷᱚᱨᱚᱢ ᱨᱮᱱ ᱦᱚᱲ ᱫᱚ, ᱥᱟᱱᱛᱟᱲ ᱦᱚᱯᱚᱱ ᱠᱚᱫᱚ ᱡᱷᱚᱛᱚ ᱱᱚᱣᱟ ᱯᱟᱧᱪᱮᱛ ᱵᱩᱨᱩ ᱵᱚᱱ ᱦᱤᱡᱩᱜ ᱢᱟ ᱟᱨ ᱯᱟᱧᱪᱮᱛ ᱵᱩᱨᱩ ᱵᱚᱱ ᱥᱟᱹᱠᱷᱤ ᱥᱚᱵᱷᱟᱭ ᱛᱟᱵᱚᱱ ᱢᱟ᱾ ᱮᱠᱫᱚᱢ᱾ ᱱᱚᱣᱟ ᱜᱮ ᱠᱟᱛᱷᱟ ᱫᱚ᱾ ᱮᱠᱫᱚᱢ, ᱡᱟᱦᱟᱸᱭ ᱫᱚᱵᱚᱱ ᱟᱸᱡᱚᱢ ᱠᱮᱫᱟ, ᱛᱤᱨᱞᱟᱹ ᱤᱭᱩᱱᱤᱴ ᱧᱩᱛᱩᱢ ᱪᱮᱫ ᱡᱮᱱᱚ ᱢᱤᱫ ᱫᱷᱟᱣ ᱞᱟᱹᱭ ᱛᱟᱵᱚᱱ ᱢᱮ᱾ ᱤᱧ ᱫᱚ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱨᱤᱱᱤᱡ ᱛᱤᱨᱞᱟᱹ ᱤᱭᱩᱱᱤᱴ ᱨᱤᱱᱤᱡ ᱠᱟᱹᱢᱤᱭᱟᱹ ᱠᱟᱹᱱᱟᱹᱧ᱾ ᱤᱧᱟᱹᱜ ᱧᱩᱛᱩᱢ ᱫᱚ ᱦᱩᱭᱩᱜ ᱠᱟᱱᱟ ᱞᱚᱠᱠᱷᱤ ᱦᱟᱸᱥᱫᱟ᱾ ᱤᱧ ᱫᱚ ᱦᱩᱜᱽᱞᱤ ᱠᱷᱚᱱᱤᱧ ᱦᱤᱡᱩᱜ ᱠᱟᱱᱟ᱾ ᱟᱫᱚ ᱞᱚᱠᱠᱷᱤ ᱦᱟᱸᱥᱫᱟ ᱛᱤᱨᱞᱟᱹ ᱤᱭᱩᱱᱤᱴ ᱛᱟᱵᱚᱱ, ᱡᱟᱦᱟᱸ ᱫᱚ ᱞᱟᱹᱭ ᱠᱮᱫ ᱛᱟᱵᱚᱱᱟ, ᱡᱟᱦᱟᱸ ᱫᱚ ᱪᱷᱟᱹᱛᱤᱠ ᱨᱮ ᱟᱵᱚᱱᱟᱜ ᱵᱮᱥᱤ ᱠᱚ ᱥᱮᱱᱚᱜ ᱠᱟᱱ ᱛᱟᱵᱚᱱ ᱛᱟᱦᱮᱸᱫ, ᱱᱤᱛᱚᱜ ᱥᱮᱱᱚᱜ ᱠᱟᱱ ᱜᱮᱭᱟ ᱠᱤᱪᱷᱩ ᱫᱚ, ᱟᱨᱦᱚᱸ ᱠᱚ ᱱᱤᱛᱚᱝ ᱡᱟᱦᱟᱸ ᱱᱚᱝᱠᱟ ᱢᱤᱫᱴᱮᱱ ᱴᱷᱟᱶ ᱵᱮᱨᱮᱫ ᱠᱟᱱ ᱛᱟᱵᱚᱱᱟ ᱥᱮ ᱠᱟᱹᱢᱤ ᱦᱩᱭᱩᱜ ᱠᱟᱱ ᱛᱟᱵᱚᱱᱟ, ᱵᱚᱸᱜᱟ ᱵᱩᱨᱩ ᱤᱫᱤ ᱠᱟᱛᱮ ᱟᱭᱢᱟ ᱠᱟᱛᱷᱟᱭ ᱞᱟᱹᱭ ᱥᱚᱫᱚᱨ ᱠᱮᱫᱟᱭ᱾ ᱟᱨ ᱟᱯᱮ ᱚᱠᱚᱭ ᱚᱠᱚᱭ ᱯᱮ ᱦᱮᱡ ᱠᱟᱱᱟ ᱱᱤᱛ ᱫᱚ ᱠᱷᱟᱡ? ᱱᱤᱛ ᱫᱚ ᱦᱩᱜᱽᱞᱤ ᱵᱟᱭᱥᱤ ᱠᱷᱚᱱ ᱜᱮ ᱟᱭᱢᱟ ᱦᱚᱲ ᱜᱮᱞᱮ ᱦᱮᱡ ᱟᱠᱟᱱᱟ᱾ ᱱᱚᱰᱮ ᱫᱚ ᱱᱩᱠᱩ ᱱᱤᱭᱟᱹ ᱠᱚᱡᱚᱱ ᱜᱮᱞᱮ ᱥᱮᱴᱮᱨ ᱟᱠᱟᱱ ᱛᱟᱵᱚᱱᱟ, ᱱᱩᱠᱩ ᱜᱮ᱾ ᱟᱨ ᱵᱟᱵᱟ ᱦᱚᱲ ᱠᱚᱦᱚᱸ ᱡᱟᱹᱥᱛᱤ ᱠᱟᱭᱛᱮ ᱯᱮᱭᱟ ᱜᱟᱹᱰᱤ ᱛᱮᱞᱮ ᱦᱮᱡ ᱟᱠᱟᱱᱟ᱾ ᱟᱭᱢᱟ ᱦᱚᱲ ᱜᱮᱞᱮ ᱦᱮᱡ ᱟᱠᱟᱱᱟ ᱦᱮᱡ ᱫᱚ᱾ ᱟᱫᱚ ᱵᱟᱵᱟ ᱦᱚᱲ ᱠᱚᱦᱚᱸ ᱦᱟᱱᱛᱮ ᱱᱟᱛᱮ, ᱦᱟᱱᱛᱮ ᱵᱚᱸᱜᱟ ᱵᱩᱨᱩ ᱴᱷᱮᱱ ᱢᱮᱱᱟᱜ ᱠᱚ ᱛᱟᱵᱚᱱᱟ᱾ ᱟᱨ ᱟᱭᱳ ᱜᱚᱜᱚ ᱦᱚᱲ ᱠᱚᱦᱚᱸ ᱱᱚᱛᱮ ᱠᱚ ᱥᱮᱱ ᱟᱠᱟᱱ ᱛᱟᱵᱚᱱᱟ᱾ ᱱᱩᱠᱩ ᱱᱤᱛᱚᱜ ᱫᱚ ᱱᱩᱠᱩ ᱜᱮ ᱢᱮᱱᱟᱜ ᱠᱚ ᱛᱟᱵᱚᱱᱟ᱾ ᱤᱫᱤ ᱠᱟᱛᱮ᱾ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱨᱮᱱᱟᱜ ᱠᱟᱹᱢᱤ ᱫᱚ ᱱᱚᱣᱟ ᱠᱟᱱᱟ ᱡᱮ ᱟᱵᱚ ᱥᱟᱱᱛᱟᱲ ᱦᱚᱯᱚᱱ ᱫᱚ ᱥᱟᱱᱛᱟᱲ ᱦᱚᱯᱚᱱ ᱨᱮᱱ ᱵᱚᱸᱜᱟ ᱵᱩᱨᱩ ᱵᱚᱱ ᱩᱯᱨᱩᱢ ᱠᱚᱢᱟ᱾ ᱟᱵᱚ ᱡᱟᱦᱟᱸ ᱚᱲᱟᱜ ᱨᱮᱵᱚᱱ ᱵᱚᱸᱜᱟ ᱵᱩᱨᱩᱭᱟ, ᱚᱲᱟᱜ ᱨᱮᱱ ᱵᱚᱸᱜᱟ ᱵᱩᱨᱩ ᱟᱵᱚ ᱵᱚᱱ ᱩᱯᱨᱩᱢ ᱠᱚᱢᱟ᱾ ᱟᱨ ᱟᱵᱚ ᱥᱟᱱᱛᱟᱲ ᱨᱮᱱ ᱡᱟᱦᱟᱸ ᱫᱤᱥᱚᱢ ᱵᱚᱸᱜᱟ, ᱩᱱᱠᱩ ᱵᱚᱱ ᱩᱯᱨᱩᱢ ᱠᱚᱢᱟ᱾ ᱟᱨ ᱟᱵᱚ ᱪᱷᱟᱹᱛᱤᱠ ᱵᱚᱸᱜᱟ ᱥᱮ ᱪᱷᱟᱹᱛᱤᱠ ᱥᱮᱱ ᱟᱞᱚᱵᱚᱱ ᱰᱟᱦᱟᱨᱟᱜ ᱢᱟ᱾ ᱟᱵᱚ ᱱᱤᱡᱮᱨ ᱡᱟᱱᱟᱢ ᱜᱚᱜᱚ ᱫᱚ ᱜᱚᱜᱚ ᱜᱮ ᱛᱟᱦᱮᱱᱟᱭ, ᱢᱮᱱᱠᱷᱟᱱ ᱮᱴᱟᱜ ᱜᱚᱜᱚ ᱫᱚ ᱟᱭ ᱵᱟᱭ ᱟᱯᱱᱟᱨ ᱵᱚᱱᱟ᱾ ᱚᱱᱟ ᱦᱚᱛᱮᱡ ᱛᱮ ᱟᱵᱚ ᱟᱯᱱᱟᱨ ᱨᱮᱱ ᱵᱚᱸᱜᱟ ᱵᱩᱨᱩ ᱡᱟᱦᱟᱸᱭ ᱠᱚ ᱢᱮᱱᱟᱜ ᱵᱚᱱᱟ, ᱟᱞᱮ ᱵᱟᱭᱥᱤ ᱛᱚᱨᱚᱯ ᱠᱷᱚᱱ ᱚᱱᱟᱜᱮ ᱥᱟᱱᱟᱢ ᱴᱷᱮᱱ ᱱᱮᱦᱚᱨ ᱡᱮ ᱟᱯᱱᱟᱨ ᱨᱮᱱ ᱵᱚᱸᱜᱟ ᱵᱩᱨᱩ ᱟᱵᱚ ᱵᱚᱱ ᱫᱮᱵᱟ ᱥᱮᱵᱟ ᱠᱚᱣᱟ ᱟᱨ ᱟᱯᱱᱟᱨ ᱨᱮᱱ ᱵᱚᱸᱜᱟ ᱵᱩᱨᱩ ᱵᱚᱱ ᱩᱯᱨᱩᱢ ᱠᱚᱣᱟ, ᱟᱯᱱᱟᱨ ᱵᱚᱸᱜᱟ ᱵᱩᱨᱩ ᱴᱷᱮᱱ ᱟᱵᱚ ᱵᱚᱱ ᱥᱳᱯᱨᱳᱫᱚᱜᱼᱟ ᱟᱨ ᱟᱵᱚ ᱥᱟᱹᱨᱤ ᱫᱷᱚᱨᱚᱢ ᱵᱟᱭᱥᱤ, ᱥᱟᱹᱨᱤ ᱫᱷᱚᱨᱚᱢ ᱟᱵᱚᱣᱟᱜ ᱫᱷᱚᱨᱚᱢ ᱵᱚᱱ ᱞᱟᱦᱟ ᱤᱫᱤᱭᱟ᱾ ᱟᱨ ᱱᱚᱣᱟ ᱟᱵᱚ ᱥᱚᱨᱠᱟᱨ ᱴᱷᱮᱱ ᱱᱚᱣᱟ ᱦᱚᱸ ᱟᱵᱚ ᱵᱚᱱ ᱟᱥᱚᱜᱼᱟ, ᱟᱵᱚ ᱥᱟᱱᱟᱢ ᱥᱟᱱᱛᱟᱲ ᱵᱚᱭᱦᱟ ᱥᱟᱹᱨᱤ ᱫᱷᱚᱨᱚᱢ ᱨᱮᱱᱟᱜ ᱠᱳᱰ ᱵᱚᱱ ᱧᱟᱢ ᱢᱟ᱾ ᱚᱱᱟ ᱞᱟᱹᱜᱤᱫ ᱟᱵᱚ ᱛᱤᱱ ᱥᱟᱺᱜᱤᱧ ᱪᱟᱞᱟᱣ ᱫᱚᱨᱠᱟᱨᱚᱜ ᱛᱟᱵᱚᱱᱟ, ᱩᱱ ᱥᱟᱺᱜᱤᱧ ᱜᱮ ᱟᱵᱚ ᱯᱟᱹᱣᱲᱤ ᱵᱚᱱ ᱞᱟᱦᱟ ᱤᱫᱤᱭᱟ᱾ ᱱᱚᱣᱟ ᱜᱮ ᱠᱟᱛᱷᱟ ᱫᱚ᱾ ᱮᱠᱫᱚᱢ ᱟᱹᱰᱤ ᱫᱟᱢᱟᱱ ᱠᱟᱛᱷᱟᱭ ᱢᱮᱱ ᱠᱮᱫᱟ᱾ ᱵᱷᱟᱨᱚᱛ ᱡᱟᱠᱟᱛ ᱫᱤᱥ ᱦᱩᱫᱤᱥ ᱡᱟᱦᱟᱸ ᱢᱮᱱ ᱥᱟᱹᱨᱤ ᱫᱷᱚᱨᱚᱢ ᱠᱳᱰ ᱛᱮᱵᱚᱱ ᱛᱟᱭᱚᱢ ᱟᱠᱟᱱᱟ᱾ ᱥᱟᱱᱟᱢ ᱡᱚᱛᱚ ᱜᱩᱞᱳ ᱨᱟᱡᱽᱡᱚ ᱫᱤᱥᱚᱢ ᱨᱮ ᱢᱟᱱᱮ ᱮᱴᱟᱜ ᱫᱷᱚᱨᱚᱢ ᱨᱮᱱᱟᱜ ᱠᱳᱰ ᱠᱚ ᱮᱢ ᱠᱟᱜ ᱠᱚᱣᱟ, ᱟᱵᱚᱱᱟᱜ ᱥᱟᱱᱛᱟᱲᱟᱜ ᱥᱟᱹᱨᱤ ᱫᱷᱚᱨᱚᱢ ᱟᱹᱰᱤ ᱠᱚ ᱟᱹᱣᱨᱤ ᱠᱚ ᱮᱢ ᱛᱟᱵᱚᱱᱟ᱾ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱚᱱᱟ ᱦᱚᱛᱮᱡ ᱜᱮ ᱠᱟᱹᱢᱤ ᱠᱟᱱᱟ᱾ ᱟᱨ ᱚᱱᱟᱜᱮ ᱞᱟᱹᱭ ᱥᱚᱫᱚᱨ ᱠᱮᱫᱟᱭ ᱡᱮ ᱥᱟᱹᱨᱤ ᱫᱷᱚᱨᱚᱢ ᱠᱳᱰ ᱧᱟᱢ ᱠᱚᱨᱛᱮ ᱜᱮᱞᱮ ᱚᱠᱟ ᱞᱮᱠᱟ ᱠᱟᱹᱢᱤ ᱦᱚᱨᱟ, ᱚᱸᱰᱮ ᱩᱱᱟᱹᱜ ᱫᱷᱟᱹᱵᱤᱡ ᱜᱮᱵᱚᱱ ᱥᱮᱱᱚᱜᱼᱟ᱾ ᱟᱨ ᱡᱟᱦᱟᱸᱭ ᱡᱟᱦᱟᱸᱭ ᱠᱚ ᱦᱮᱡ ᱠᱟᱱᱟ ᱩᱱᱠᱩᱣᱟᱜ ᱢᱤᱫᱴᱮᱱ ᱠᱷᱟᱴᱚ ᱛᱮ ᱩᱯᱨᱩᱢ ᱤᱧ ᱦᱟᱛᱟᱣ ᱠᱷᱟᱡ᱾ ᱩᱯᱨᱩᱢ? ᱧᱩᱛᱩᱢ ᱚᱠᱟ ᱠᱷᱚᱱ? ᱤᱧᱟᱹᱜ ᱫᱚ ᱦᱩᱜᱽᱞᱤ ᱡᱮᱞᱟ᱾ ᱦᱩᱜᱽᱞᱤ᱾ ᱧᱩᱛᱩᱢ? ᱧᱩᱛᱩᱢ ᱞᱚᱠᱠᱷᱤ ᱨᱟᱱᱤ ᱦᱮᱢᱵᱨᱚᱢ᱾ ᱮᱠᱫᱚᱢ ᱴᱷᱤᱠ᱾ ᱤᱧ ᱫᱚ ᱦᱩᱜᱽᱞᱤ ᱡᱮᱞᱟ ᱢᱟᱨᱟᱝ ᱥᱚᱨᱥᱟ, ᱥᱩᱢᱤᱛᱟ ᱴᱩᱰᱩ᱾ ᱟᱪᱪᱷᱟ, ᱟᱪᱪᱷᱟ᱾ ᱤᱧ ᱫᱚ ᱦᱩᱭᱩᱜ ᱠᱟᱹᱱᱟᱹᱧ ᱵᱚᱨᱫᱷᱚᱢᱟᱱ ᱡᱮᱞᱟ᱾ ᱟᱫᱚ ᱟᱵᱚ ᱥᱟᱹᱨᱤ ᱫᱷᱚᱨᱚᱢ ᱵᱟᱹᱭᱥᱤ ᱨᱤᱱᱤᱡ ᱪᱟᱸᱜᱟ ᱵᱟᱹᱭᱥᱤ ᱠᱟᱱ ᱛᱟᱞᱮᱭᱟ ᱵᱚᱨᱫᱷᱚᱢᱟᱱ ᱡᱮᱞᱟ ᱨᱮᱱ᱾ ᱟᱨ ᱚᱱᱟ ᱡᱮᱞᱟ ᱨᱮᱱ ᱤᱧ ᱦᱚᱸ ᱢᱟᱱᱮ ᱥᱟᱹᱨᱤ ᱫᱷᱚᱨᱚᱢ ᱵᱟᱹᱭᱥᱤ ᱨᱤᱱᱤᱡ ᱢᱤᱫᱴᱮᱱ ᱠᱟᱹᱢᱤᱭᱟᱹ ᱠᱟᱹᱱᱟᱹᱧ, ᱤᱭᱩᱱᱤᱴ ᱨᱤᱱᱤᱡ ᱢᱤᱫᱴᱮᱱ ᱢᱮᱢᱵᱟᱨ ᱠᱟᱹᱱᱟᱹᱧ᱾ ᱮᱠᱫᱚᱢ᱾ ᱵᱚᱨᱫᱷᱚᱢᱟᱱ ᱡᱮᱞᱟ ᱨᱤᱱᱤᱡ᱾ ᱴᱷᱤᱠ᱾ ᱤᱧ ᱦᱩᱭᱩᱜ ᱠᱟᱱᱟ ᱯᱩᱨᱵᱚ ᱵᱚᱨᱫᱷᱚᱢᱟᱱ ᱠᱷᱚᱱᱟᱜ, ᱠᱟᱥᱤᱯᱩᱨ ᱠᱷᱚᱱᱟᱜ᱾ ᱟᱪᱪᱷᱟ᱾ ᱟᱨ ᱤᱧᱟᱹᱜ ᱧᱩᱛᱩᱢ ᱫᱚ ᱦᱩᱭᱩᱜ ᱠᱟᱱᱟ ᱯᱨᱚᱛᱤᱢᱟ ᱴᱩᱰᱩ᱾ ᱮᱠᱫᱚᱢ᱾ ᱟᱸᱡᱚᱢ ᱠᱮᱫᱟ ᱵᱚᱱ ᱱᱩᱠᱩᱣᱟᱜ ᱩᱯᱨᱩᱢ᱾ ᱟᱨ ᱱᱩᱠᱩ ᱯᱳᱭᱞᱳ ᱥᱮᱨᱢᱟ ᱠᱷᱚᱱ ᱜᱮ ᱢᱤᱫᱴᱮᱱ ᱠᱟᱛᱷᱟᱧ ᱦᱚᱭᱛᱳ ᱞᱟᱹᱭᱫᱟᱹᱧ ᱥᱟᱨᱟ ᱵᱟᱨ ᱫᱷᱟᱣ᱾ ᱟᱨ ᱱᱤᱛᱚᱝ ᱦᱚᱸ ᱢᱮᱱᱟᱜ ᱠᱚᱜᱮᱭᱟ, ᱦᱤᱡᱩᱜ ᱤᱫᱤᱜ ᱠᱟᱱᱟ ᱠᱚ᱾ ᱟᱨ ᱟᱹᱰᱤ ᱟᱹᱰᱤ ᱥᱟᱨᱦᱟᱣ ᱥᱟᱱᱟᱢ ᱠᱚᱜᱮ ᱟᱨ ᱡᱚᱦᱟᱨ ᱜᱮ ᱠᱷᱟᱡ᱾